ᱛᱚ ᱛᱮᱦᱮᱧᱟᱜ ᱥᱮᱛᱟᱜ ᱛᱟᱵᱚᱱ ᱥᱴᱟᱨᱴ ᱮᱱᱟ ᱱᱚᱜᱼᱚᱭ ᱵᱟᱹᱴᱤ ᱜᱟᱥᱟᱣ ᱜᱤᱛᱤᱞ ᱠᱷᱚᱱ, ᱢᱟᱱᱮ ᱡᱚᱜ ᱡᱷᱟᱲ ᱠᱚᱫᱚ ᱪᱟᱵᱟ ᱵᱟᱲᱟ ᱟᱠᱟᱫᱟᱹᱧ, ᱟᱫᱚ ᱵᱟᱹᱴᱤᱧ ᱜᱟᱥᱟᱣ ᱜᱤᱛᱤᱞᱮᱜᱼᱟ᱾ ᱤᱱᱟᱹ ᱯᱚᱨᱮᱛᱮ ᱵᱟᱹᱴᱤ ᱠᱚ ᱜᱟᱥᱟᱣ ᱵᱟᱲᱟ ᱠᱮᱫᱟᱹᱧ ᱟᱨ ᱛᱮᱦᱮᱧ ᱩᱱᱠᱩ ᱨᱟᱹᱱᱩ ᱤᱫᱤ ᱠᱚ ᱦᱮᱡ ᱟᱠᱟᱱᱟ ᱠᱚ, ᱢᱟᱱᱮ ᱫᱤᱱ ᱜᱮ ᱨᱟᱹᱱᱩ ᱤᱫᱤ ᱠᱚ ᱦᱤᱡᱩᱜ ᱜᱮᱭᱟ ᱠᱚ, ᱟᱫᱚ ᱛᱮᱦᱮᱧ ᱫᱚ ᱱᱤᱛᱚᱜ ᱫᱚᱠᱚ ᱦᱮᱡ ᱟᱠᱟᱱᱟ ᱠᱚ᱾ ᱟᱫᱚᱧ ᱢᱮᱛᱟᱭ ᱠᱟᱱᱟ, "ᱢᱤᱫ ᱜᱷᱟᱹᱲᱤᱡ ᱫᱩᱲᱩᱵᱚᱜ ᱵᱤᱱ, ᱤᱧ ᱜᱟᱥᱟᱣ ᱪᱟᱵᱟ ᱜᱚᱫ ᱠᱟᱜ ᱛᱤᱧ ᱜᱮ, ᱛᱟᱨᱯᱚᱨᱮ ᱱᱟᱦᱟᱜ ᱤᱧ ᱮᱢᱟ ᱵᱤᱱ ᱠᱟᱱᱟ᱾" ᱟᱫᱚ ᱩᱱᱤ ᱫᱩᱲᱩᱵ ᱦᱟᱛᱟᱲ ᱞᱮᱱᱟᱭ᱾ ᱛᱚ ᱚᱱᱟ ᱠᱚᱧ ᱜᱟᱥᱟᱣ ᱪᱟᱵᱟ ᱵᱟᱲᱟ ᱜᱚᱫ ᱠᱮᱫ ᱛᱮ ᱟᱫᱚ 20 ᱴᱟᱠᱟ ᱨᱮᱱᱟᱜ ᱨᱟᱹᱱᱩ ᱜᱤᱧ ᱦᱤᱥᱟᱹᱵ ᱟᱫᱮᱭᱟ᱾ ᱟᱨ ᱨᱟᱹᱱᱩ ᱠᱚ ᱮᱢ ᱵᱟᱲᱟ ᱦᱩᱭᱩᱜ ᱠᱟᱱᱟ, ᱵᱮᱯᱟᱨᱮᱜᱼᱟ ᱵᱚᱱ ᱛᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱵᱚᱱ ᱦᱩᱭᱩᱜ ᱠᱟᱱᱟ 20 ᱴᱟᱠᱟ ᱨᱮᱱᱟᱜ ᱨᱟᱹᱱᱩ᱾ ᱵᱟᱢ ᱜᱟᱨᱡᱟᱣ ᱧᱚᱜᱚᱜ ᱠᱟᱱᱟ? ᱪᱮᱫ ᱮᱢ ᱤᱫᱤᱭᱟ ᱞᱟᱹᱭ ᱢᱮ? ᱛᱚ ᱛᱮᱦᱮᱧ ᱫᱚ ᱫᱤᱱᱚᱥᱨᱟ ᱫᱚᱠᱟᱱ ᱨᱮᱜᱮ ᱞᱟᱜᱟᱣ ᱦᱩᱭ ᱞᱮᱱᱟ᱾ ᱱᱩᱠᱩ ᱜᱤᱫᱽᱨᱟᱹ ᱠᱚ ᱥᱟᱨᱟ ᱜᱷᱟᱹᱲᱤᱡ ᱩᱲᱩᱠ ᱵᱩᱲᱩᱠ ᱠᱚ ᱦᱤᱡᱩᱜ ᱠᱟᱱ ᱛᱟᱦᱮᱸᱫ᱾ ᱛᱚ ᱢᱟᱱᱮ ᱦᱟᱱᱛᱮ ᱫᱚ ᱤᱭᱟᱹ ᱥᱮᱱ ᱫᱚ ᱵᱚᱱᱫ ᱞᱮᱫ ᱛᱟᱦᱮᱸᱫ, ᱵᱟᱥ ᱡᱷᱚᱨᱠᱟ ᱥᱮᱱᱤᱧ ᱠᱷᱩᱞᱟᱹᱣ ᱞᱮᱫ ᱛᱟᱦᱮᱸᱫ᱾ ᱟᱨ ᱱᱚᱜᱼᱚᱭ ᱛᱚᱨᱟ ᱫᱚᱠᱟᱱ ᱨᱮᱱᱟᱜ ᱞᱤᱯᱥᱴᱤᱠ ᱠᱚ ᱚᱠᱟ ᱠᱚ ᱪᱟᱵᱟ ᱟᱠᱟᱱᱟ ᱥᱟᱢᱟᱱ, ᱚᱱᱟ ᱠᱚᱧ ᱞᱤᱯᱥᱴᱤᱠ ᱵᱟᱲᱟ ᱠᱮᱫ ᱛᱮ ᱤᱱᱟᱹᱜ ᱛᱮᱜᱮ ᱛᱟᱨᱟᱥᱤᱧ ᱮᱱᱟ᱾ ᱛᱚ ᱤᱧᱟᱹᱜ ᱱᱚᱣᱟ ᱫᱚ ᱯᱟᱲᱦᱟᱜ ᱴᱮᱵᱩᱞ ᱠᱟᱱᱟ, ᱡᱟᱹᱥᱛᱤ ᱫᱚ ᱵᱳᱭ ᱠᱚᱫᱚ ᱵᱟᱹᱧ ᱫᱚᱦᱚ ᱟᱠᱟᱫᱼᱟ, ᱡᱟᱦᱟᱸ ᱛᱤᱱᱟᱹᱜ ᱢᱮᱱᱟᱜᱼᱟ ᱢᱮᱱᱟᱜᱼᱟ᱾ ᱛᱚ ᱚᱱᱟ ᱠᱚᱜᱮ ᱟᱨ ᱯᱨᱤᱵᱷᱤᱭᱟᱥ ᱤᱭᱟᱨ ᱠᱚᱥᱪᱮᱱ ᱠᱚ, ᱚᱱᱟ ᱠᱚᱜᱮᱧ ᱫᱚᱦᱚ ᱵᱟᱲᱟ ᱟᱠᱟᱫᱼᱟ᱾ ᱟᱨ ᱱᱚᱣᱟ ᱫᱚ ᱤᱧᱟᱹᱜ ᱟᱫᱷᱟᱨ ᱠᱟᱨᱰ ᱨᱮᱱᱟᱜ ᱡᱮᱨᱚᱠᱥ ᱛᱟᱦᱮᱸ ᱠᱟᱱᱟ, ᱛᱚ ᱚᱱᱟ ᱠᱚᱜᱮ ᱤᱧ ᱥᱟᱢᱴᱟᱣ ᱵᱟᱲᱟ ᱠᱮᱫᱼᱟ᱾ ᱟᱨ ᱤᱱᱟᱹ ᱢᱟᱲᱟᱝ ᱨᱮ ᱠᱟᱹᱴᱤᱡ ᱪᱩᱞᱩᱝ ᱤᱧ ᱚᱞᱚᱜ ᱠᱟᱱ ᱛᱟᱦᱮᱸᱫ, ᱛᱚ ᱚᱱᱟ ᱟᱫᱷᱟ ᱨᱮᱜᱮ ᱚᱞ ᱵᱟᱹᱜᱤᱭᱟᱛᱮ ᱫᱚᱠᱟᱱ ᱠᱚ ᱦᱚᱦᱚ ᱠᱮᱫ ᱠᱷᱟᱱ ᱥᱟᱨᱟ ᱜᱷᱟᱱᱮ ᱟᱫᱚ ᱵᱮᱥ ᱵᱟᱹᱧ ᱵᱩᱡᱷᱟᱹᱣ ᱞᱮᱫᱼᱟ ᱚᱞᱚᱜ ᱞᱟᱹᱜᱤᱫ ᱛᱮ᱾ ᱢᱟᱱᱮ ᱵᱮᱨᱮᱫᱚᱜ ᱟᱢ ᱫᱩᱲᱩᱵᱚᱜ ᱟᱢ, ᱵᱮᱨᱮᱫᱚᱜ ᱟᱢ ᱫᱩᱲᱩᱵᱚᱜ ᱟᱢ, ᱚᱱᱠᱟ ᱵᱮᱥ ᱵᱟᱭ ᱵᱩᱡᱷᱟᱹᱜᱼᱟ᱾ ᱛᱚ ᱢᱤᱫ ᱫᱩᱲᱩᱵ ᱨᱮᱜᱮ ᱡᱩᱫᱤᱢ ᱚᱞ ᱫᱟᱲᱮᱭᱟᱜ ᱠᱷᱟᱱ ᱫᱚ ᱴᱷᱤᱠ ᱜᱮ ᱵᱩᱡᱷᱟᱹᱜᱼᱟ᱾ ᱛᱚ ᱚᱱᱟ ᱠᱚᱜᱮᱧ ᱥᱟᱢᱴᱟᱣ ᱵᱟᱲᱟ ᱠᱮᱫ ᱛᱮ ᱱᱟᱦᱟᱜ ᱟᱫᱚ ᱱᱤᱛᱚᱜ ᱫᱚ ᱡᱚᱜ ᱵᱟᱲᱟ᱾ ᱟᱨ ᱱᱚᱣᱟ ᱫᱚ ᱵᱮᱰ ᱥᱩᱨ ᱨᱮᱜᱮ ᱢᱤᱫ ᱠᱚᱪᱟ ᱨᱤᱧ ᱫᱚᱦᱚ ᱟᱠᱟᱫᱼᱟ᱾ ᱟᱨ ᱵᱮᱰ ᱨᱮ ᱫᱩᱲᱩᱵ ᱠᱟᱛᱮ ᱩᱱᱟᱹᱜ ᱫᱤᱱ ᱤᱧ ᱯᱟᱲᱦᱟᱣ ᱵᱟᱲᱟᱜ ᱛᱟᱦᱮᱱ, ᱛᱚ ᱡᱟᱹᱯᱤᱫ ᱜᱚᱫ ᱠᱟᱜ ᱟᱹᱧ, ᱛᱤᱱ ᱨᱮ ᱵᱟᱹᱧ ᱴᱷᱤᱠᱟᱹ ᱫᱟᱲᱮᱭᱟᱜᱼᱟ᱾ ᱟᱨ ᱫᱩᱲᱩᱵ ᱠᱟᱛᱮᱢ ᱯᱟᱲᱦᱟᱜ ᱠᱷᱟᱱ ᱫᱚ ᱠᱟᱹᱡ ᱪᱩᱞᱩᱝ ᱫᱩᱫᱲᱩᱢ ᱫᱩᱫᱲᱩᱢ ᱛᱮ ᱨᱮᱦᱚᱸ ᱢᱟᱱᱮ ᱯᱟᱲᱦᱟᱜ ᱜᱮᱭᱟᱢ᱾ ᱛᱚ ᱤᱱᱟᱹ ᱯᱚᱨᱮᱛᱮ ᱟᱴᱮᱫ ᱠᱚ ᱥᱟᱢᱴᱟᱣ ᱵᱟᱲᱟ ᱦᱩᱭᱱᱟ᱾ ᱟᱨ ᱱᱮᱛᱟᱨ ᱩᱫᱽᱜᱟᱹᱨ ᱫᱤᱱ ᱠᱟᱱ ᱨᱮᱦᱚᱸ ᱵᱤᱴᱤ ᱯᱟᱹᱨᱠᱟᱹᱣ ᱮᱱᱟᱭ, ᱩᱭᱩ ᱵᱟᱝᱠᱷᱟᱱ ᱵᱟᱭ ᱡᱟᱹᱯᱤᱫ ᱫᱟᱲᱮᱭᱟᱜᱼᱟᱭ᱾ ᱛᱚ ᱦᱚᱞᱟ ᱥᱟᱯᱷᱟ ᱟᱠᱟᱫ ᱨᱮᱦᱚᱸᱧ ᱵᱟᱭᱟᱹᱧ ᱢᱮᱱᱛᱮ, ᱵᱟᱭ ᱜᱮ ᱵᱟᱭ ᱵᱟᱭ ᱦᱚᱪᱚ ᱟᱹᱫᱤᱧᱟᱭ᱾ ᱛᱚ ᱩᱭᱩᱭᱮᱱᱟ, ᱚᱱᱟᱛᱮ ᱴᱷᱤᱠ ᱜᱤᱧ ᱢᱮᱱᱮᱫᱼᱟ, ᱩᱭᱩᱱ ᱠᱟᱱ ᱠᱷᱟᱱᱮ ᱟᱡ ᱱᱟᱦᱟᱜ ᱟᱡ ᱛᱮᱜᱮ ᱩᱫᱽᱜᱟᱹᱨ ᱞᱮᱠᱷᱟᱱ ᱱᱟᱦᱟᱜ ᱪᱟᱯᱟᱫ ᱜᱤᱰᱤ ᱠᱟᱜᱼᱟᱭ᱾ ᱛᱚ ᱚᱱᱟ ᱠᱚᱜᱮ ᱥᱟᱢᱴᱟᱣ ᱵᱟᱲᱟ ᱠᱮᱫ ᱟᱹᱧ᱾ ᱛᱚ ᱵᱮᱰ ᱨᱮᱫᱚ ᱥᱟᱨᱟ ᱜᱷᱟᱹᱲᱤᱡ ᱚᱥᱱᱟ ᱜᱮ ᱛᱟᱦᱮᱸ ᱠᱚᱜᱼᱟ, ᱦᱟᱱᱟ ᱱᱟᱣᱟ ᱪᱮᱫ ᱠᱚᱪᱚᱝ ᱜᱤᱫᱽᱨᱟᱹ ᱦᱟᱱ ᱚᱲᱟᱜ, ᱢᱟᱱᱮ ᱡᱟᱦᱟᱸ ᱛᱤᱱᱟᱹᱜ ᱮᱢ ᱥᱟᱢᱴᱟᱣ ᱨᱮᱦᱚᱸ ᱥᱟᱢᱴᱟᱣ ᱫᱚ ᱵᱟᱝ ᱛᱟᱦᱮᱱ ᱛᱟᱢᱟ᱾ ᱚᱱᱟ ᱠᱚᱧ ᱥᱟᱢᱴᱟᱣ ᱵᱟᱲᱟ ᱠᱮᱫ ᱛᱮ ᱵᱮᱰ ᱦᱚᱸ ᱵᱮᱰᱥᱤᱴ ᱦᱚᱸ ᱵᱟᱹᱧ ᱪᱮᱧᱡᱽ ᱵᱟᱲᱟ ᱟᱠᱟᱫ ᱛᱟᱦᱮᱱ, ᱵᱟᱨᱥᱤᱧ ᱦᱩᱭᱱᱟ᱾ ᱛᱚ ᱵᱮᱰᱥᱤᱴ ᱠᱚᱧ ᱪᱮᱧᱡᱽ ᱧᱚᱜ ᱠᱮᱜᱼᱟ᱾ ᱟᱨ ᱵᱮᱰᱥᱤᱴ ᱠᱚ ᱪᱮᱧᱡᱽ ᱵᱟᱲᱟ ᱠᱟᱛᱮ ᱟᱨᱦᱚᱸ ᱟᱵᱚ ᱢᱟ ᱵᱟᱲᱟᱭ ᱜᱮᱭᱟ ᱯᱮ ᱡᱚᱜ ᱡᱷᱟᱲ ᱜᱮ ᱟᱹᱰᱤ ᱞᱮᱴᱚᱜ ᱛᱟᱵᱚᱱᱟ, ᱢᱟᱱᱮ ᱦᱟᱱᱛᱮ ᱱᱟᱛᱮ ᱦᱟᱱᱟ ᱠᱚᱢ ᱠᱚᱴᱟᱭᱟ ᱱᱟᱣᱟᱢ ᱠᱚᱴᱟᱭᱟ, ᱟᱨ ᱤᱧ ᱵᱟᱲᱟᱭᱟᱹᱧ ᱰᱮᱞᱤ ᱵᱷᱞᱚᱜᱽ ᱨᱮ ᱱᱟᱦᱟᱜ ᱫᱤᱱ ᱜᱮ ᱱᱤᱭᱟᱹ ᱠᱚ ᱧᱮᱞ ᱛᱮ ᱱᱟᱦᱟᱜ ᱯᱮ ᱵᱳᱨᱤᱝ ᱪᱟᱵᱟᱜᱼᱟ, ᱢᱮᱱᱠᱷᱟᱱ ᱵᱷᱟᱹᱵᱤ ᱯᱮ, ᱟᱞᱮ ᱰᱮᱞᱤ ᱞᱮ ᱠᱟᱹᱢᱤ ᱨᱮ ᱵᱟᱞᱮ ᱵᱳᱨᱤᱝᱚᱜ ᱠᱟᱱᱟ ᱟᱨ ᱟᱯᱮ ᱧᱮᱞ ᱛᱮᱜᱮ ᱯᱮ ᱵᱳᱨᱤᱝ ᱜᱚᱫᱚᱜ ᱠᱷᱟᱱ ᱠᱤ ᱜᱟᱱᱚᱜᱼᱟ ᱵᱷᱟᱹᱭ? ᱢᱟᱱᱮ ᱱᱤᱝᱠᱟᱹᱱ ᱜᱮ ᱛᱟᱵᱚᱱᱟ ᱡᱤᱵᱚᱱ᱾ ᱟᱨ ᱯᱩᱱ ᱠᱟᱱᱛ ᱵᱟᱦᱨᱮ ᱨᱮ ᱪᱟᱞᱟᱣ ᱠᱟᱛᱮ ᱡᱟᱦᱟᱱᱟᱜ ᱫᱮᱠᱷᱟᱣ ᱟᱯᱮᱭᱟᱹᱧ ᱚᱱᱠᱟ ᱥᱚᱢᱵᱷᱚᱵ ᱵᱟᱝᱟ᱾ ᱦᱟᱣᱩᱥ ᱣᱟᱭᱤᱯᱷ ᱢᱚᱛᱞᱚᱵ ᱦᱟᱣᱩᱥ ᱵᱷᱤᱛᱤᱨ ᱨᱮᱜᱮ ᱡᱚᱛᱚᱱᱟᱜ ᱮᱢ ᱤᱭᱟᱹᱭᱟ᱾ ᱛᱚ ᱱᱚᱜᱼᱚᱭ ᱠᱚ ᱱᱚᱣᱟ ᱠᱚ ᱥᱟᱢᱴᱟᱣ ᱵᱟᱲᱟ ᱠᱮᱫ ᱛᱤᱧ, ᱟᱫᱚ ᱤᱧᱟᱹᱜ ᱡᱚᱜ ᱡᱷᱟᱲ ᱠᱟᱹᱢᱤ ᱟᱨᱦᱚᱸᱧ ᱮᱦᱚᱵ ᱵᱟᱲᱟ ᱠᱮᱜᱼᱟ᱾ ᱟᱨ ᱡᱚᱜ ᱡᱷᱟᱲ ᱢᱟ ᱠᱚᱨᱟᱣ ᱢᱟ ᱠᱚᱨᱟᱣ, ᱛᱚ ᱡᱚᱛᱚ ᱠᱷᱚᱱᱟᱜ ᱢᱮᱱ ᱯᱨᱚᱵᱞᱮᱢ ᱦᱩᱭᱩᱜ ᱠᱟᱱᱟ ᱵᱷᱞᱚᱜᱤᱝ ᱨᱮᱫᱚ, ᱢᱟᱱᱮ ᱠᱮᱢᱮᱨᱟ ᱠᱚ ᱠᱟᱹᱡ ᱥᱮᱴᱚᱯ ᱚᱠᱟᱨᱮᱢ ᱫᱚᱦᱚᱭᱟ᱾ ᱟᱨ ᱵᱮᱥ ᱵᱟᱭ ᱵᱩᱡᱷᱟᱹᱜᱼᱟ ᱥᱮ, ᱚᱲᱟᱜ ᱦᱚᱲ ᱦᱚᱸᱠᱚ ᱵᱟᱰᱟᱭ ᱨᱮᱦᱚᱸ ᱠᱤ ᱟᱞᱮᱭᱤᱡ ᱵᱟᱹᱦᱩ ᱵᱷᱤᱰᱤᱭᱳ ᱵᱮᱱᱟᱣ ᱜᱮᱭᱟᱭ, ᱛᱚ ᱵᱟᱰᱟᱭ ᱨᱮᱦᱚᱸ ᱠᱚ ᱟᱠᱚ ᱥᱟᱢᱟᱝ ᱨᱮ ᱚᱱᱠᱟ ᱠᱮᱢᱮᱨᱟ ᱫᱚᱦᱚ ᱠᱟᱛᱮ ᱠᱟᱹᱢᱤ ᱠᱚᱦᱚᱸ ᱵᱮᱥ ᱵᱟᱭ ᱵᱩᱡᱷᱟᱹᱜᱼᱟ᱾ ᱛᱚ ᱩᱠᱩ ᱠᱩᱢᱵᱽᱲᱩ ᱦᱟᱸᱰᱮ ᱱᱟᱰᱮ ᱫᱚᱦᱚ ᱵᱟᱲᱟ ᱠᱟᱛᱮ ᱵᱷᱤᱰᱤᱭᱳ ᱠᱚ ᱵᱮᱱᱟᱣ ᱵᱟᱲᱟᱭᱟᱵᱚᱱ᱾ ᱛᱚ ᱚᱱᱟ ᱠᱷᱟᱹᱛᱤᱨ ᱛᱮ ᱚᱱᱟ ᱨᱮᱱᱟᱜ ᱢᱟᱱᱮ ᱟᱣᱩᱴᱯᱩᱴ ᱵᱮᱥ ᱵᱟᱵᱚ ᱧᱟᱢᱟ᱾ ᱵᱟᱰᱟᱭ ᱨᱮᱦᱚᱸ ᱵᱚᱱ ᱚᱠᱟ ᱮᱝᱜᱮᱞ ᱛᱮ ᱩᱴᱷᱟᱹᱣ ᱞᱮᱠᱷᱟᱱ ᱵᱮᱥ ᱦᱤᱡᱩᱜᱼᱟ, ᱠᱤᱱᱛᱩ ᱚᱱᱠᱟ ᱵᱟᱵᱚ ᱩᱴᱷᱟᱹᱣ ᱫᱟᱲᱮᱭᱟᱜᱼᱟ ᱵᱚᱱ᱾ ᱟᱨ ᱡᱮᱦᱮᱛᱩ ᱥᱚᱢᱵᱷᱚᱵ ᱵᱟᱝᱟ, ᱛᱚ ᱡᱟᱦᱟᱸ ᱞᱮᱠᱟ ᱥᱚᱢᱵᱷᱚᱵ ᱚᱱᱠᱟ ᱜᱮᱵᱚᱱ ᱠᱚᱨᱟᱣᱮᱫᱼᱟ ᱵᱚᱱ᱾ ᱟᱨ ᱵᱟᱰᱟᱭ ᱜᱤᱭᱟᱹᱧ ᱟᱵᱚᱨᱮᱱ ᱵᱷᱤᱭᱩᱣᱟᱨᱥ ᱠᱚ ᱟᱹᱰᱤ ᱱᱟᱯᱟᱭ ᱜᱮᱭᱟ ᱠᱚ, ᱪᱮᱫᱟᱜ ᱥᱮ ᱟᱠᱚ ᱦᱚᱸ ᱟᱹᱛᱩ ᱫᱤᱥᱚᱢ ᱠᱚᱨᱮ ᱯᱟᱞᱮᱱ ᱠᱚ ᱛᱟᱦᱮᱱ ᱠᱟᱱ ᱜᱮᱭᱟ᱾ ᱟᱨ ᱵᱷᱞᱚᱜᱤᱝ ᱟᱛᱮ ᱡᱟᱦᱟᱱᱟᱜ ᱠᱚᱨᱟᱣ ᱫᱚ ᱥᱚᱦᱚᱨ ᱵᱟᱡᱟᱨ ᱠᱚᱨᱮ ᱛᱟᱦᱮᱱ ᱠᱚ ᱵᱟᱝ ᱯᱷᱮᱢᱮᱞᱤ ᱠᱷᱚᱱᱟᱜ ᱥᱟᱦᱟᱨᱮ ᱛᱟᱦᱮᱱ ᱠᱚ ᱞᱟᱹᱜᱤᱫ ᱫᱚ ᱥᱚᱢᱵᱷᱚᱵ ᱜᱮᱭᱟ᱾ ᱟᱨ ᱟᱵᱚ ᱯᱷᱮᱢᱮᱞᱤ ᱵᱷᱤᱛᱨᱤ ᱨᱮ ᱛᱟᱦᱮᱸ ᱟᱛᱮ ᱫᱚ ᱟᱨ ᱟᱹᱛᱩ ᱫᱤᱥᱚᱢ ᱨᱮ ᱛᱟᱦᱮᱸ ᱟᱛᱮ ᱵᱮᱱᱟᱣ ᱫᱚ ᱠᱟᱹᱡ ᱢᱩᱥᱠᱤᱞ ᱜᱮᱭᱟ᱾ ᱮᱱᱛᱮ ᱨᱮᱦᱚᱸ ᱢᱩᱥᱠᱤᱞ ᱠᱟᱹᱢᱤ ᱦᱚᱸ ᱠᱟᱹᱢᱤ ᱦᱩᱭᱩᱜ ᱜᱮᱭᱟ, ᱡᱷᱚᱛᱚ ᱡᱤᱱᱤᱥ ᱫᱚ ᱵᱟᱭ ᱟᱥᱟᱱᱟ᱾ ᱟᱨ ᱡᱟᱦᱟᱱᱟᱜ ᱠᱷᱚᱱᱟᱜ ᱡᱩᱫᱤ ᱟᱢ ᱠᱤᱪᱷᱩ ᱡᱤᱱᱤᱥᱮᱢ ᱧᱟᱢᱮᱫ ᱠᱷᱟᱱ ᱫᱚ ᱚᱱᱟᱨᱮ ᱟᱢᱟᱜ ᱵᱮᱥᱴ ᱦᱚᱸ ᱮᱢ ᱦᱩᱭᱟᱢ ᱜᱮᱭᱟ᱾ ᱛᱚ ᱱᱚᱰᱮ ᱤᱧ ᱡᱚᱜ ᱡᱷᱟᱲᱤᱧ ᱪᱷᱩᱴᱟᱹᱣ ᱠᱟᱱᱟ᱾ ᱟᱨ ᱢᱳᱴᱤᱵᱷᱮᱥᱚᱱᱟᱞ ᱵᱷᱤᱰᱤᱭᱳ ᱨᱮᱦᱚᱸ ᱚᱱᱮ ᱚᱱᱠᱟᱧ ᱞᱟᱹᱭ ᱠᱮᱜᱼᱟ, ᱟᱹᱛᱩ ᱴᱚᱞᱟ ᱯᱟᱲᱟ ᱨᱮ ᱛᱟᱦᱮᱸ ᱠᱟᱛᱮᱢ ᱵᱮᱱᱟᱣᱟ ᱵᱷᱤᱰᱤᱭᱳ ᱢᱳᱴᱤᱵᱷᱮᱥᱚᱱᱟᱞ, ᱴᱷᱤᱠ ᱜᱮᱭᱟ, ᱦᱮᱸ ᱥᱮ? ᱢᱮᱱᱠᱷᱟᱱ ᱚᱱᱠᱟ ᱟᱹᱛᱩ ᱴᱚᱞᱟ ᱦᱚᱲ ᱱᱚᱝᱠᱟ ᱠᱚ ᱵᱷᱟᱹᱵᱤᱭᱟ ᱠᱤ ᱦᱚᱸ ᱟᱞᱮ ᱚᱲᱟᱜ ᱨᱮ ᱱᱚᱣᱟ ᱜᱷᱚᱴᱟᱣᱮᱱᱟ, ᱯᱟᱞᱮᱱ ᱚᱱᱟ ᱪᱤᱠᱟᱹ ᱱᱚᱣᱟ ᱨᱤᱞᱮᱴᱮᱰ ᱠᱟᱛᱷᱟᱭ ᱞᱟᱹᱭ ᱠᱮᱜᱼᱟ᱾ ᱢᱮᱱᱠᱷᱟᱱ ᱫᱩᱱᱤᱭᱟᱹ ᱡᱟᱠᱟᱛ ᱨᱮᱜᱮ ᱢᱳᱴᱤᱵᱷᱮᱥᱚᱱᱟᱞ ᱵᱷᱤᱰᱤᱭᱳ ᱫᱚ ᱫᱩᱱᱤᱭᱟᱹ ᱡᱟᱠᱟᱛ ᱨᱮᱜᱮ ᱡᱟᱦᱟᱸ ᱜᱷᱚᱴᱟᱜ ᱠᱟᱱᱟ ᱤᱱᱟᱹ ᱠᱚᱜᱮᱢ ᱢᱟᱱᱮᱢ ᱞᱟᱹᱭᱟ, ᱛᱚ ᱤᱱᱟᱹ ᱠᱚᱨᱮᱱᱟᱜ ᱤᱭᱟᱹ ᱜᱮᱢ ᱮᱢᱟ᱾ ᱛᱚ ᱵᱷᱟᱹᱵᱤ ᱠᱮᱜ ᱟᱹᱧ ᱪᱚᱞᱚ ᱩᱱᱟᱹᱜ ᱱᱮᱜᱮᱴᱤᱵᱷᱤᱴᱤ ᱵᱟᱵᱚ ᱚᱨ ᱟᱹᱜᱩᱭᱟ ᱱᱤᱡᱮᱨ ᱥᱮᱱ, ᱡᱟᱦᱟᱸ ᱛᱤᱥ ᱦᱤᱞᱳᱜ ᱵᱚᱱ ᱥᱟᱠᱥᱮᱥ ᱞᱮᱱᱠᱷᱟᱱ ᱤᱱᱟᱹ ᱯᱚᱨᱮ ᱫᱚ ᱱᱟᱦᱟᱜ ᱞᱟᱹᱭ ᱨᱮᱱᱟᱜ ᱫᱟᱣ ᱦᱚᱸᱵᱚᱱ ᱧᱟᱢᱟ᱾ ᱟᱨ ᱱᱩᱠᱩ ᱜᱤᱫᱽᱨᱟᱹ ᱧᱮᱞᱮᱫ ᱠᱚᱣᱟ ᱯᱮ, ᱥᱟᱨᱟ ᱜᱷᱟᱱᱮ ᱫᱚᱠᱟᱱ ᱠᱚ ᱦᱤᱡᱩᱜ ᱠᱟᱱᱟ ᱠᱚ, ᱢᱟᱱᱮ ᱵᱩᱲᱩᱡ ᱵᱩᱲᱩᱡ ᱤᱧ ᱞᱟᱹᱭ ᱟᱯᱮ ᱠᱟᱱᱟ, ᱯᱩᱨᱟᱹ ᱫᱤᱱᱟᱹ ᱥᱟᱨᱟ ᱴᱤᱲᱤ ᱴᱩᱯᱤ ᱴᱤᱲᱤ ᱴᱩᱯᱤ ᱠᱚ ᱡᱚᱴᱟᱣ ᱠᱟᱱᱟ ᱠᱚ᱾ ᱛᱚ ᱪᱚᱞᱚ ᱴᱷᱤᱠ ᱜᱮᱭᱟ, ᱱᱩᱠᱩ ᱜᱮ ᱟᱵᱚᱨᱮᱱ ᱞᱚᱠᱷᱢᱤ ᱠᱟᱱᱟ ᱠᱚ, ᱢᱟᱱᱮ ᱱᱩᱠᱩ ᱠᱚ ᱦᱤᱡᱩᱜᱼᱟ ᱛᱚᱵᱮᱭᱮᱱᱟ ᱟᱵᱚᱣᱟᱜ ᱚᱲᱟᱜ ᱨᱮ ᱮᱴᱟᱜᱟᱜ ᱡᱤᱱᱤᱥ ᱡᱟᱦᱟᱱᱟᱜ ᱵᱚᱱ ᱤᱭᱟᱹ ᱫᱟᱲᱮᱭᱟᱜᱼᱟ ᱵᱚᱱ᱾ ᱟᱨ ᱡᱮᱦᱮᱛᱩ ᱫᱚᱠᱟᱱᱤ ᱠᱟᱱᱟ ᱵᱚᱱ, ᱛᱚ ᱤᱱᱟᱹ ᱯᱚᱨᱮ ᱜᱟᱹᱭ ᱯᱟᱱᱛᱮ ᱠᱟᱹᱡ ᱤᱧ ᱪᱟᱞᱟᱣᱮᱱᱟ, ᱢᱤᱦᱩ ᱯᱟᱱᱛᱮ᱾ ᱛᱚ ᱱᱤᱛᱚᱜ ᱦᱩᱭᱩᱜ ᱠᱟᱱ ᱛᱟᱵᱚᱱᱟ 5ᱴᱟ ᱜᱟᱱ, ᱟᱨ ᱤᱧ ᱫᱩᱧ ᱩᱰᱩᱠ ᱟᱠᱟᱱ ᱛᱟᱵᱚᱱᱟ, 5ᱴᱟ ᱫᱚ ᱵᱟᱝᱟ, 5:30 ᱜᱟᱱ ᱦᱩᱭᱩᱜ ᱠᱟᱱᱟ᱾ ᱟᱨ ᱤᱧ ᱫᱩᱧ ᱩᱰᱩᱠ ᱟᱠᱟᱱ ᱛᱟᱵᱚᱱᱟ, ᱩᱱᱠᱤᱱ ᱢᱤᱦᱩ ᱢᱟᱵᱚᱱ ᱟᱲᱟᱜᱮᱫ ᱠᱤᱱᱟ ᱥᱮ, ᱩᱱᱠᱤᱱ ᱯᱟᱸᱡᱟ ᱞᱟᱹᱜᱤᱫ ᱛᱮ᱾ ᱟᱨ ᱫᱤᱱᱟᱹᱢ ᱦᱤᱞᱳᱜ ᱟᱭᱳ ᱤᱫᱤ ᱠᱤᱱᱟ, ᱟᱫᱚ ᱟᱭᱳᱣᱟᱜ ᱦᱚᱲᱢᱚ ᱠᱟᱹᱴᱤᱡ ᱠᱷᱟᱨᱟᱯ ᱜᱮᱛᱮ ᱟᱫᱚ ᱛᱮᱦᱮᱧ ᱫᱚ ᱱᱟᱦᱟᱜ ᱤᱧ ᱯᱟᱸᱡᱟᱭᱮᱫ ᱠᱤᱱᱟ᱾ ᱦᱟᱯᱮ ᱚᱠᱟ ᱥᱮᱱ ᱠᱤᱱ ᱪᱟᱞᱟᱣ ᱠᱟᱱᱟ᱾ ᱩᱱᱠᱤᱱ ᱦᱚᱸ ᱪᱮᱫ ᱮᱢ ᱢᱮᱛᱟ ᱠᱤᱱᱟ, ᱜᱤᱫᱽᱨᱟᱹ ᱦᱚᱲ ᱡᱟᱦᱟᱸ ᱥᱮᱱ ᱜᱮᱠᱤᱱ ᱪᱟᱞᱟᱣ ᱠᱚᱜᱼᱟ᱾ ᱟᱨ ᱱᱤᱛᱚᱜ ᱢᱟᱱᱮ ᱫᱤᱱᱚᱥᱟᱨᱟᱭ ᱥᱤᱛᱩᱝ ᱟᱭ ᱥᱮ, ᱟᱨ ᱱᱤᱛᱚᱜ ᱫᱚ ᱨᱮᱭᱟᱲᱟᱭ, ᱱᱤᱛᱚᱜ ᱫᱚᱠᱚ ᱟᱹᱛᱤᱧ ᱧᱚᱜᱟ ᱠᱚ᱾ ᱟᱫᱚ ᱚᱠᱟ ᱠᱚᱨᱮ ᱱᱟᱦᱟᱜ ᱠᱤᱱ ᱞᱟᱢᱵᱮᱫ ᱟᱠᱟᱱᱟ ᱠᱤᱱ, ᱚᱠᱟ ᱠᱚᱨᱮ ᱠᱤᱱ ᱟᱹᱛᱤᱧ ᱠᱟᱱᱟ ᱠᱤᱱ᱾ ᱱᱚᱛᱮ ᱫᱚ ᱯᱷᱟᱫᱟ ᱯᱩᱲᱤᱭᱟᱹ ᱠᱟᱱᱟ, ᱱᱚᱛᱮ ᱜᱮ ᱱᱟᱦᱟᱜ ᱩᱱᱟᱹᱜ ᱫᱤᱱ ᱫᱚ ᱪᱟᱹᱰᱤᱭᱟᱹ ᱠᱚ ᱦᱮᱡ ᱵᱟᱲᱟ ᱦᱩᱭᱩᱜ ᱛᱟᱦᱮᱸᱫ᱾ ᱟᱫᱚ ᱦᱟᱯᱮ ᱧᱮᱞ ᱧᱚᱜ ᱞᱮᱠᱤᱱ ᱜᱤᱧ᱾ ᱟᱨ ᱱᱚᱣᱟ ᱯᱚᱲᱤᱭᱟ ᱠᱚᱨᱮ ᱵᱟᱹᱧ ᱧᱟᱢ ᱠᱤᱱ ᱠᱷᱟᱱ ᱫᱚ ᱦᱚᱲ ᱦᱚᱲ ᱚᱲᱟᱜ ᱯᱟᱹᱨᱤ ᱪᱟᱞᱟᱣ ᱦᱩᱭᱩᱜᱼᱟ᱾ ᱚᱠᱚᱭ ᱠᱚᱨᱮᱱ ᱰᱟᱹᱝᱨᱤ ᱠᱚ ᱢᱮᱱᱟᱜ ᱠᱚᱣᱟ, ᱩᱱᱠᱩ ᱚᱲᱟᱜ ᱪᱟᱞᱟᱣ ᱦᱩᱭᱩᱜᱼᱟ, ᱩᱱᱠᱩ ᱥᱟᱞᱟᱜ ᱠᱤᱱ ᱦᱮᱡ ᱠᱚᱜ ᱠᱷᱟᱱ᱾ ᱟᱫᱚ ᱢᱟᱲᱟᱝ ᱱᱤᱭᱟᱹ ᱠᱚᱨᱮ ᱠᱟᱹᱡ ᱤᱧ ᱯᱟᱸᱡᱟ ᱧᱚᱜᱮᱫ ᱠᱤᱱᱟ᱾ ᱚᱦ ᱨᱮ ᱵᱟᱵᱟ᱾ ᱟᱫᱚ ᱦᱤᱡᱩᱜ ᱢᱟᱲᱟᱝ ᱨᱮ ᱚᱱᱟ, ᱢᱟᱱᱮ, ᱮᱱᱟᱝ ᱨᱤᱧ ᱦᱮᱡ ᱠᱚᱜ ᱠᱷᱟᱱ ᱫᱚ ᱯᱟᱞᱮᱱᱤᱧ ᱧᱟᱢ ᱠᱮᱠᱤᱱᱟ᱾ ᱱᱤᱛᱚᱜ ᱫᱚ ᱱᱟᱥᱮᱱᱟᱜ ᱠᱟᱹᱡ ᱤᱧ ᱤᱭᱟᱹ ᱧᱚᱜ ᱮᱱᱟ, ᱥᱤᱸᱜᱟᱹᱲ ᱧᱚᱜ ᱮᱱᱟ᱾ ᱛᱚ ᱱᱚᱣᱟ ᱯᱩᱲᱤᱭᱟᱹ ᱠᱚ ᱵᱟᱹᱫᱽ ᱠᱚ ᱜᱚᱴᱟ ᱱᱟᱦᱟᱜ ᱤᱧ ᱠᱚᱭᱚᱜ ᱯᱩᱨᱟᱹᱣ ᱜᱚᱫ ᱟᱠᱟᱫ ᱠᱤᱱᱟ, ᱵᱟᱹᱧ ᱧᱟᱢ ᱟᱠᱟᱫ ᱠᱤᱱᱟ᱾ ᱱᱤᱛᱚᱜ ᱫᱚ ᱟᱫᱚ ᱚᱲᱟᱜ ᱥᱮᱱ ᱜᱤᱧ ᱪᱟᱞᱟᱜᱼᱟ᱾ ᱦᱚᱲ ᱚᱲᱟᱜ ᱡᱷᱚᱛᱚ ᱡᱟᱦᱟᱸ ᱛᱤᱱᱟᱹᱜ ᱦᱚᱲᱟᱜ ᱜᱚᱲᱟ ᱢᱮᱱᱟᱜᱼᱟ, ᱩᱱᱠᱩ ᱠᱚᱣᱟᱜ ᱜᱚᱲᱟ ᱜᱤᱧ ᱩᱭᱩᱝ ᱟᱹᱜᱩᱭᱟ᱾ ᱯᱟᱞᱮᱱ ᱠᱤᱱ ᱦᱮᱡ ᱢᱮᱥᱟ ᱟᱠᱟᱱ ᱠᱷᱟᱱ ᱜᱚᱴ ᱠᱚ ᱥᱟᱶ᱾ ᱛᱚ ᱜᱚᱴᱟ ᱯᱟᱱᱛᱮ ᱯᱚᱨᱮ ᱱᱩᱠᱤᱱᱤᱧ ᱧᱟᱢ ᱠᱮᱫ ᱠᱤᱱᱟ, ᱢᱤᱦᱩ ᱟᱨ ᱱᱩᱠᱤᱱ ᱜᱤᱧ ᱞᱟᱜᱟ ᱤᱫᱤ ᱠᱮᱫ ᱠᱤᱱᱟ᱾ ᱤᱱᱟᱹ ᱯᱚᱨᱮᱛᱮ ᱫᱚᱠᱟᱱ ᱦᱚᱸ ᱠᱷᱩᱞᱟᱹᱣ ᱵᱟᱲᱟ ᱦᱩᱭᱱᱟ, ᱟᱨ ᱮᱱᱟᱝ ᱫᱚ ᱡᱷᱚᱨᱠᱟ ᱛᱤᱧ ᱮᱢᱟ ᱠᱚ ᱠᱟᱱ ᱛᱟᱦᱮᱱᱟ, ᱟᱨ ᱱᱤᱛᱚᱜ ᱫᱚ ᱥᱟᱢᱟᱝ ᱥᱮᱱᱤᱧ ᱠᱷᱩᱞᱟᱹᱣ ᱠᱮᱜᱼᱟ᱾ ᱛᱚ ᱱᱤᱛᱚᱜ ᱦᱚᱸ ᱚᱱᱠᱟ ᱜᱮ ᱵᱷᱤᱲᱚ ᱠᱟᱱᱟ ᱯᱩᱨᱟᱹ ᱥᱚᱠᱛᱚ᱾ ᱢᱟᱱᱮ ᱟᱹᱭᱩᱵ ᱵᱮᱲᱟ ᱟᱨ ᱥᱮᱛᱟᱜ ᱵᱮᱲᱟ ᱫᱚ ᱯᱩᱨᱟᱹ ᱡᱟᱹᱥᱛᱤ ᱫᱷᱟᱨᱟ ᱵᱷᱤᱲᱚᱜᱼᱟ, ᱟᱨ ᱛᱤᱠᱤᱱ ᱵᱮᱲᱟ ᱫᱚ ᱜᱤᱫᱽᱨᱟᱹ ᱠᱚᱜᱮ ᱠᱚ ᱦᱤᱡᱩᱜ ᱟᱠᱚ ᱥᱟᱨᱟ ᱜᱷᱟᱱᱮ᱾ ᱛᱚ ᱜᱤᱫᱽᱨᱟᱹ ᱢᱟᱱᱮ ᱩᱱᱠᱩ ᱡᱚᱢ ᱥᱟᱱᱟ ᱠᱚᱣᱟ, ᱢᱟᱱᱮ ᱩᱱ ᱥᱚᱢᱚᱭ ᱫᱚ ᱠᱷᱟᱹᱞᱤ 5 ᱴᱟᱠᱟ, 5 ᱴᱟᱠᱟ ᱠᱚ ᱦᱤᱡᱩᱜ ᱟᱠᱚ᱾ ᱛᱚ ᱢᱤᱫ ᱦᱚᱲᱮ ᱪᱟᱞᱟᱜᱼᱟ, ᱢᱤᱫ ᱦᱚᱲᱮ ᱦᱤᱡᱩᱜᱼᱟ, ᱢᱟᱱᱮ ᱫᱚᱠᱟᱱ ᱚᱲᱟᱜ ᱨᱮᱫᱚ ᱤᱱᱠᱟᱹ ᱫᱚ ᱦᱩᱭᱩᱜ ᱜᱮᱭᱟ᱾ ᱛᱚ ᱱᱤᱛᱚᱜ ᱦᱚᱸ ᱯᱩᱨᱟᱹ ᱪᱟᱹᱞᱩ ᱟᱠᱟᱱ ᱛᱟᱵᱚᱱᱟ ᱥᱟᱹᱨᱫᱤ ᱟᱹᱠᱷᱨᱤᱧ ᱠᱚ, ᱚᱱᱟ ᱠᱚ ᱪᱟᱵᱟ ᱵᱟᱲᱟ ᱠᱟᱛᱮ ᱪᱚᱸᱫᱟ ᱵᱟᱥᱟᱝ ᱠᱚ ᱦᱩᱭᱱᱟ᱾ ᱟᱨ ᱪᱚᱸᱫᱟ ᱵᱟᱥᱟᱝ ᱠᱚ ᱦᱩᱭ ᱵᱟᱲᱟ ᱠᱟᱛᱮ ᱜᱮ ᱛᱮᱦᱮᱧ ᱫᱚ ᱠᱟᱹᱡ ᱞᱮᱴ ᱧᱚᱜ ᱮᱱᱟ᱾ ᱛᱚ ᱯᱟᱲᱦᱟᱜ ᱢᱟ ᱚᱱᱠᱟ ᱵᱟᱭ ᱥᱟᱱᱟ ᱜᱮᱭᱟ, ᱮᱱᱛᱮ ᱨᱮᱦᱚᱸ ᱵᱤᱴᱤ ᱠᱚᱧ ᱡᱚᱢ ᱦᱚᱪᱚ ᱵᱟᱲᱟ ᱠᱮᱫᱮ ᱛᱮ ᱛᱟᱨᱯᱚᱨᱮ ᱯᱟᱲᱦᱟᱜ ᱫᱩᱲᱩᱵ ᱵᱟᱲᱟ ᱦᱩᱭᱱᱟ ᱢᱤᱫ ᱜᱷᱟᱹᱲᱤᱡ ᱞᱟᱹᱜᱤᱫ᱾ ᱟᱨ ᱛᱮᱦᱮᱧ ᱫᱚ ᱠᱟᱹᱡ ᱰᱤᱢ ᱫᱷᱟᱨᱟ ᱜᱮ ᱵᱩᱡᱷᱟᱹᱜ ᱠᱟᱱᱟ, ᱞᱟᱭᱤᱴ ᱦᱚᱸ ᱰᱤᱢ ᱜᱮ ᱡᱩᱞᱩᱜ ᱠᱟᱱᱟ, ᱛᱚ ᱡᱟᱹᱯᱤᱫ ᱦᱚᱸ ᱥᱟᱱᱟ ᱠᱟᱱ ᱛᱟᱦᱮᱱ, ᱚᱱᱟ ᱪᱤᱠᱟᱹ ᱤᱱᱟᱹᱜ ᱜᱮ ᱠᱷᱟᱹᱞᱤᱧ ᱯᱟᱲᱦᱟᱣ ᱠᱮᱜᱼᱟ, ᱨᱤᱵᱷᱤᱡᱚᱱ ᱵᱟᱲᱟ ᱠᱮᱜᱼᱟᱹᱧ, ᱵᱟᱹᱧ ᱚᱞ ᱞᱮᱜᱼᱟ᱾ ᱛᱟᱨᱯᱚᱨᱮ ᱫᱚᱧ ᱡᱟᱹᱯᱤᱫ ᱜᱮᱭᱟ᱾ ᱟᱫᱚ ᱪᱮᱫ, ᱛᱮᱦᱮᱧᱟᱜ ᱵᱞᱚᱜ ᱫᱚ ᱱᱚᱰᱮ ᱜᱮ, ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾